ᱮᱢᱚᱱ ᱵᱷᱟᱵᱛᱮ ᱠᱤᱪᱷᱩ ᱵᱚᱱᱫᱮᱡ ᱛᱟᱦᱮᱱᱟ, ᱚᱱᱟ ᱵᱚᱱᱫᱮᱡ ᱫᱚ ᱡᱮᱢᱚᱱ ᱥᱟᱶᱛᱟᱞ ᱜᱚᱱᱚᱥᱚᱝᱜᱨᱟᱢᱮᱨ ᱤᱛᱤᱦᱟᱥ ᱦᱚᱭᱛᱳ ᱢᱤᱫᱴᱟᱝ ᱴᱚᱯᱤᱠᱥ ᱛᱟᱦᱮᱱᱟ, ᱱᱤᱛᱚᱜ ᱡᱮᱢᱚᱱ 10 ᱨᱮᱭᱟᱜ ᱥᱤᱞᱮᱵᱟᱥ ᱨᱮ ᱢᱮᱱᱟᱜᱼᱟ ᱯᱨᱚᱛᱤᱵᱟᱫ, ᱯᱨᱚᱛᱤᱨᱳᱫᱷ, ᱦᱮᱸ, ᱮᱵᱚᱝ ᱵᱤᱫᱽᱫᱨᱳᱦᱚ, ᱱᱚᱝᱠᱟ ᱵᱷᱟᱵᱛᱮ ᱢᱤᱫᱴᱟᱝ ᱴᱚᱯᱤᱠᱥ ᱱᱤᱛᱚᱜᱟᱜ ᱥᱤᱞᱮᱵᱟᱥ ᱨᱮ ᱢᱮᱱᱟᱜᱼᱟ᱾ ᱟᱫᱚ ᱱᱚᱣᱟ ᱯᱨᱚᱛᱤᱵᱟᱫ, ᱯᱨᱚᱛᱤᱨᱳᱫᱷ, ᱵᱤᱫᱽᱫᱨᱳᱦᱚ, ᱱᱚᱣᱟ ᱢᱚᱫᱽᱫᱷᱮ ᱜᱮ ᱳᱣᱟᱦᱟᱵᱤ, ᱯᱷᱚᱨᱟᱡᱤ, 1857 ᱥᱟᱞᱮᱨ ᱵᱤᱫᱽᱫᱨᱳᱦᱚ, ᱪᱩᱣᱟᱲ ᱵᱤᱫᱽᱫᱨᱳᱦᱚ, ᱠᱳᱞ ᱵᱤᱫᱽᱫᱨᱳᱦᱚ, ᱨᱚᱝᱯᱩᱨ ᱵᱤᱫᱽᱫᱨᱳᱦᱚ, ᱥᱚᱱᱱᱟᱥᱤ ᱯᱷᱚᱠᱤᱨ ᱵᱤᱫᱽᱫᱨᱳᱦᱚ, ᱥᱟᱶᱛᱟᱞ ᱵᱤᱫᱽᱫᱨᱳᱦᱚ, ᱢᱚᱭᱢᱚᱱᱥᱤᱝᱦᱮᱨ ᱵᱤᱫᱽᱫᱨᱳᱦᱚ, ᱵᱟᱨᱟᱫᱚᱞᱤ ᱵᱤᱫᱽᱫᱨᱳᱦᱚ, ᱥᱟᱱᱟᱢ ᱞᱮᱠᱟᱱᱟᱜ ᱡᱟᱦᱟᱸ ᱞᱟᱹᱲᱦᱟᱹᱭ, ᱚᱱᱟ ᱥᱟᱱᱟᱢ ᱠᱚ ᱢᱤᱫ ᱴᱷᱮᱡ ᱠᱚ ᱥᱚᱲᱮᱭᱮ ᱠᱟᱱᱟ᱾ ᱱᱤᱛᱚᱜᱟᱜ ᱡᱟᱦᱟᱸ, ᱱᱤᱛᱚᱜ ᱵᱚᱨᱛᱚᱢᱟᱱ ᱡᱟᱦᱟᱸ 10ᱥᱚᱢ ᱥᱨᱮᱱᱤ ᱨᱮᱭᱟᱜ ᱡᱟᱦᱟᱸ ᱥᱤᱞᱮᱵᱟᱥ ᱢᱮᱱᱟᱜᱼᱟ᱾ ᱟᱫᱚ ᱮᱱᱠᱷᱟᱱ ᱚᱱᱟ ᱪᱮᱛᱟᱱ ᱢᱤᱫ ᱴᱷᱮᱡ ᱢᱟᱠᱚ ᱥᱚᱲᱮ ᱟᱠᱟᱫ ᱜᱮ, ᱟᱨ ᱥᱚᱲᱮ ᱛᱟᱭᱱᱚᱢ ᱦᱚᱸ ᱡᱚᱠᱷᱚᱱ ᱵᱳᱭ ᱠᱚᱠᱚ ᱚᱞᱟ, ᱩᱱᱫᱚ ᱨᱟᱭᱴᱟᱨ ᱠᱚ ᱥᱮ ᱡᱟᱦᱟᱸᱭ ᱠᱚ ᱯᱨᱚᱠᱟᱥᱚᱠ ᱠᱚ ᱢᱤᱫᱴᱟᱝ ᱵᱚᱱᱫᱮᱡ ᱮᱢᱚᱱ ᱠᱚ ᱮᱢᱟ ᱠᱚᱣᱟ ᱡᱮ ᱮᱭ ᱪᱮᱯᱴᱟᱨᱴᱟ ᱟᱯᱱᱟᱨ 8 ᱯᱟᱛᱟᱨ ᱢᱚᱫᱽᱫᱷᱮᱭ ᱦᱚᱛᱮ ᱦᱚᱵᱮ, ᱱᱟ 9 ᱯᱟᱛᱟᱨ ᱢᱚᱫᱽᱫᱷᱮᱭ ᱦᱚᱛᱮ ᱦᱚᱵᱮ, ᱱᱟ 10 ᱥᱟᱠᱟᱢ ᱢᱚᱫᱽᱫᱷᱮ ᱦᱩᱭᱩᱜ ᱛᱟᱢᱟ᱾ ᱟᱫᱚ ᱚᱱᱟ ᱥᱟᱶ ᱥᱟᱶ ᱛᱮᱜᱮ ᱟᱨᱚ ᱮᱛᱚ ᱯᱮᱡᱽ ᱪᱷᱚᱵᱤ ᱪᱟᱭ, ᱮᱛᱚ ᱵᱳᱫᱷᱢᱩᱞᱚᱠ ᱯᱨᱚᱥᱱᱚ ᱦᱚᱵᱮ, ᱮᱛᱚ ᱜᱮᱭᱟᱱᱢᱩᱞᱚᱠ ᱯᱨᱚᱥᱱᱚ ᱦᱚᱵᱮ, ᱮᱛᱚ ᱯᱨᱚᱭᱳᱜᱢᱩᱞᱚᱠ ᱯᱨᱚᱥᱱᱚ ᱦᱚᱵᱮ, ᱮᱛᱚ ᱫᱚᱠᱷᱚᱛᱟᱢᱩᱞᱚᱠ ᱯᱨᱚᱥᱱᱚ ᱦᱚᱵᱮ, ᱱᱚᱝᱠᱟᱱ ᱠᱤᱪᱷᱩ ᱵᱚᱱᱫᱮᱡ ᱵᱳᱭ ᱡᱚᱠᱷᱚᱱ ᱠᱚ ᱚᱞᱟ ᱨᱟᱭᱴᱟᱨ ᱠᱚ, ᱱᱟᱜᱟᱢᱤᱭᱟ ᱠᱚ, ᱱᱚᱝᱠᱟᱱ ᱵᱚᱱᱫᱮᱡ ᱠᱚᱠᱚ ᱮᱢᱟ ᱠᱚᱣᱟ᱾ ᱟᱫᱚ ᱱᱚᱣᱟ ᱵᱚᱱᱫᱮᱡ ᱠᱚ, ᱱᱚᱣᱟ ᱴᱟᱨᱢ ᱮᱱᱰ ᱠᱚᱱᱰᱤᱥᱚᱱ ᱡᱩᱫᱤ ᱵᱟᱝ ᱠᱚ ᱢᱟᱱᱟᱣ, ᱵᱟᱝ ᱠᱚ ᱵᱟᱛᱟᱣ, ᱩᱱᱫᱚ ᱚᱱᱟ ᱯᱩᱛᱷᱤ ᱫᱚ, ᱥᱤᱞᱮᱵᱟᱥ ᱨᱮᱭᱟᱜ ᱯᱩᱛᱷᱤ ᱫᱚ ᱮᱱᱠᱷᱟᱱ ᱡᱟᱦᱟᱸ ᱜᱚᱵᱷᱢᱮᱱᱴᱟᱜ ᱡᱟᱦᱟᱸ TB number, text book number, ᱚᱱᱟ ᱫᱚ ᱮᱱᱠᱷᱟᱱ ᱵᱟᱭ ᱧᱟᱢᱟ᱾ ᱟᱨ TB number ᱡᱩᱫᱤ ᱡᱟᱦᱟᱱᱟᱜ ᱥᱤᱞᱮᱵᱟᱥ ᱨᱮᱭᱟᱜ ᱵᱳᱭ ᱵᱟᱭ ᱧᱟᱢ ᱠᱮᱫ, ᱛᱟᱦᱚᱞᱮ ᱚᱱᱟ ᱵᱳᱭ ᱫᱚ ᱥᱠᱩᱞ ᱨᱮ ᱥᱮ ᱠᱚᱞᱮᱡᱽ ᱨᱮ ᱚᱱᱟ ᱫᱚ ᱯᱟᱹᱴᱷᱩᱣᱟᱹ ᱜᱤᱫᱟᱹᱨ ᱴᱷᱮᱡ ᱫᱚ ᱵᱟᱝ ᱥᱮᱴᱮᱨᱚᱜᱼᱟ᱾ ᱟᱫᱚ ᱥᱠᱩᱞ ᱠᱚᱨᱛᱨᱤᱯᱚᱠᱠᱷᱚ, ᱠᱚᱞᱮᱡᱽ ᱠᱚᱨᱛᱨᱤᱯᱚᱠᱠᱷᱚ ᱜᱮ ᱚᱱᱟ ᱫᱚ ᱵᱟᱝ ᱠᱚ ᱦᱟᱛᱟᱣ ᱦᱚᱪᱚ ᱠᱚᱣᱟ, ᱡᱮᱦᱮᱛᱩ ᱚᱱᱟ ᱨᱮᱭᱟᱜ ᱫᱚ ᱠᱳᱱᱳ ISBN number ᱠᱤᱝᱵᱟ TB number, text book number ᱵᱟᱝ ᱛᱟᱦᱮᱱᱟ᱾ ᱱᱚᱝᱠᱟ ᱠᱤᱪᱷᱩ ᱵᱚᱱᱫᱮᱡ ᱯᱨᱚᱠᱟᱥᱚᱠ ᱠᱚᱴᱷᱮᱱ, ᱨᱟᱭᱴᱟᱨ ᱠᱚᱴᱷᱮᱱ ᱛᱟᱦᱮᱱᱟ᱾ ᱟᱫᱚ ᱢᱩᱞ ᱠᱟᱛᱷᱟ ᱫᱚ ᱦᱩᱭᱩᱜ ᱠᱟᱱᱟ ᱡᱮ ᱯᱨᱚᱠᱟᱥᱚᱠ ᱠᱤᱝᱵᱟ ᱨᱟᱭᱴᱟᱨ, ᱩᱱᱠᱩ ᱴᱷᱮᱡ ᱫᱚ ᱱᱚᱣᱟ ᱫᱟᱲᱮ ᱫᱚ ᱢᱮᱱᱠᱷᱟᱱ ᱵᱟᱹᱱᱩᱜᱼᱟ᱾ ᱱᱚᱣᱟ ᱡᱮ ᱫᱟᱲᱮ, ᱡᱮ ᱥᱤᱞᱮᱵᱟᱥ ᱨᱮ ᱛᱤᱱᱟᱹᱜ ᱜᱟᱱ ᱛᱟᱦᱮᱱᱟ, ᱚᱠᱟᱴᱟᱜ ᱞᱟᱹᱲᱦᱟᱹᱭ ᱱᱟᱜᱟᱢ, ᱚᱠᱟᱴᱟᱜ ᱠᱟᱹᱦᱱᱤ ᱨᱮᱭᱟᱜ ᱱᱟᱜᱟᱢ ᱛᱤᱱᱟᱹᱜ ᱜᱟᱱ ᱛᱟᱦᱮᱱᱟ, ᱚᱱᱟ ᱫᱚ ᱴᱳᱴᱟᱞᱤ ᱱᱤᱨᱵᱷᱚᱨ ᱮᱫᱟᱭ ᱥᱤᱞᱮᱵᱟᱥ ᱠᱚᱢᱤᱴᱤ ᱮᱵᱚᱝ ᱢᱚᱫᱽᱫᱷᱚ ᱥᱤᱠᱠᱷᱟ ᱯᱚᱨᱥᱚᱫ ᱴᱷᱮᱱ᱾ ᱟᱫᱚ ᱢᱚᱫᱽᱫᱷᱚ ᱥᱤᱠᱠᱷᱟ ᱯᱚᱨᱥᱚᱫ ᱢᱟ ᱟᱫᱚ ᱪᱮᱫ ᱮᱢ ᱢᱮᱛᱟ ᱠᱚᱣᱟ ᱡᱮ ᱱᱚᱣᱟ ᱫᱚᱞᱤᱛᱚ ᱥᱮ ᱡᱟᱦᱟᱸᱭ ᱠᱚᱫᱚ ᱯᱤᱪᱷᱲᱮ ᱵᱚᱨᱜᱽ ᱵᱚᱱ ᱢᱮᱛᱟ ᱠᱚ ᱠᱟᱱᱟ, ᱥᱟᱵ ᱚᱞᱴᱟᱨᱱ ᱵᱚᱱ ᱢᱮᱛᱟ ᱠᱚ ᱠᱟᱱᱟ, ᱥᱟᱵ ᱚᱞᱴᱟᱨᱱ ᱠᱚᱣᱟᱜ ᱱᱟᱜᱟᱢ ᱱᱚᱣᱟ ᱚᱞ ᱜᱮ ᱮᱦᱚᱵ ᱟᱠᱟᱱᱟ 80 ᱨᱮᱭᱟᱜ ᱫᱚᱥᱚᱠ ᱠᱷᱚᱱ᱾ 80 ᱫᱚᱥᱚᱠ ᱠᱷᱚᱱ ᱡᱟᱦᱟᱸᱭ ᱫᱚ ᱱᱟᱜᱟᱢᱤᱭᱟᱹ ᱨᱚᱱᱚᱡᱤᱛ ᱜᱩᱦᱚ, ᱜᱳᱛᱚᱢ ᱵᱷᱚᱫᱨᱚ, ᱱᱚᱝᱠᱟᱱ ᱠᱤᱪᱷᱩ ᱱᱟᱜᱟᱢᱤᱭᱟᱹ, ᱱᱩᱠᱩ ᱫᱚ ᱥᱟᱵ ᱚᱞᱴᱟᱨᱱ ᱠᱚᱣᱟᱜ ᱤᱛᱤᱦᱟᱥ ᱥᱮ ᱱᱟᱜᱟᱢ ᱚᱞ ᱨᱮᱭᱟᱜ ᱠᱚ ᱠᱩᱨᱩᱢᱩᱴᱩ ᱠᱮᱫᱟ᱾ ᱟᱨ ᱱᱚᱣᱟ ᱚᱞ ᱵᱮᱞ ᱠᱚᱫᱚ ᱟᱨᱚ ᱵᱟᱹᱲᱛᱤᱭᱮᱱᱟ᱾ ᱚᱱᱟ ᱫᱚ ᱛᱟᱭᱚᱢ ᱫᱚᱥᱚᱠ ᱛᱮ ᱢᱚᱴᱟᱢᱩᱴᱤ ᱢᱮᱱ ᱜᱟᱱᱚᱜᱼᱟ, 90 ᱫᱚᱥᱚᱠ ᱠᱷᱚᱱ ᱟᱨᱚ ᱠᱤᱪᱷᱩ ᱵᱟᱹᱲᱛᱤᱭᱮᱱᱟ᱾ ᱟᱨ ᱱᱚᱣᱟ ᱫᱚᱵᱚᱱ ᱵᱟᱲᱟᱭᱟ ᱡᱮ ᱦᱩᱞ ᱢᱟ ᱦᱩᱭ ᱟᱠᱟᱱ 1855 ᱥᱟᱞ ᱨᱮ, ᱢᱮᱱᱠᱷᱟᱱ ᱚᱱᱟ ᱛᱟᱭᱚᱢ ᱫᱤᱨᱜᱷᱚ ᱫᱤᱱ ᱦᱟᱹᱯᱤᱫ ᱠᱟᱛᱮ ᱜᱮᱠᱚ ᱛᱟᱦᱮᱸ ᱠᱟᱱᱟ᱾ 1955 ᱥᱟᱞ ᱨᱮᱵᱚᱱ ᱵᱟᱲᱟᱭᱟ, ᱩᱱᱫᱚ ᱯᱚᱥᱪᱤᱢ ᱵᱚᱝᱜᱚ ᱯᱨᱟᱫᱮᱥᱤᱠ ᱠᱨᱤᱥᱚᱠ ᱥᱚᱵᱷᱟ ᱠᱷᱚᱱ ᱟᱵᱫᱩᱞᱞᱟ ᱨᱚᱥᱩᱞ, ᱩᱱᱤ ᱯᱟᱹᱦᱤᱞ ᱢᱤᱫᱴᱟᱝ ᱦᱩᱰᱤᱧ ᱦᱩᱰᱤᱧ ᱠᱚᱭᱮᱠᱴᱤ ᱥᱟᱠᱟᱢ ᱨᱮᱭᱟᱜ ᱢᱤᱫᱴᱟᱝ ᱵᱳᱭᱮ ᱚᱞ ᱞᱮᱫᱟ, ᱡᱟᱦᱟᱸ ᱫᱚᱵᱚᱱ ᱢᱮᱛᱟᱜ ᱠᱟᱱᱟ ᱥᱟᱶᱛᱟᱞ ᱜᱚᱱᱚᱥᱚᱝᱜᱨᱟᱢᱮᱨ ᱤᱛᱤᱦᱟᱥ᱾ ᱟᱨ ᱚᱱᱟ ᱛᱟᱭᱱᱚᱢ ᱫᱚ ᱥᱤᱣᱲᱤ ᱨᱮ ᱢᱤᱫᱴᱟᱝ ᱪᱚᱨᱪᱟ ᱠᱮᱱᱫᱨᱚ ᱮᱦᱚᱵ ᱞᱮᱱᱟ᱾ ᱟᱨ ᱠᱤᱪᱷᱩ ᱠᱤᱪᱷᱩ ᱠᱟᱹᱢᱤ ᱦᱚᱨᱟ 1982 ᱥᱟᱞ ᱨᱮᱵᱚᱱ ᱧᱮᱞ ᱮᱫᱟ, ᱮᱥᱯᱞᱟᱱᱮᱰ ᱤᱥᱴ ᱫᱚ ᱥᱤᱫᱩ ᱠᱟᱹᱱᱦᱩ ᱰᱚᱦᱚᱨ ᱢᱮᱱᱛᱮ ᱠᱚ ᱪᱷᱟᱹᱴᱭᱟᱹᱨ ᱠᱮᱫᱟ᱾ ᱟᱨ 1983 ᱥᱟᱞ ᱠᱷᱚᱱ ᱥᱚᱨᱠᱟᱨᱤ ᱵᱷᱟᱵᱽᱛᱮ ᱱᱚᱣᱟ ᱢᱟᱦᱟ ᱫᱚᱵᱚᱱ ᱯᱟᱞᱟᱣᱟ, ᱱᱚᱝᱠᱟ ᱢᱤᱫᱴᱟᱝ ᱥᱤᱫᱽᱫᱷᱟᱱᱛᱚ ᱩᱱ ᱡᱚᱠᱷᱟᱱ ᱨᱮᱱ ᱢᱚᱱᱛᱨᱤ ᱥᱚᱵᱷᱟ ᱠᱚ ᱦᱟᱛᱟᱣ ᱞᱮᱫᱟ᱾ ᱢᱮᱱᱠᱷᱟᱱ ᱱᱚᱣᱟ ᱫᱚ ᱦᱟᱦᱟᱲᱟ ᱨᱮᱭᱟᱜ ᱠᱟᱛᱷᱟ ᱡᱮ 1855 ᱥᱟᱞ ᱨᱮ ᱢᱤᱫᱴᱟᱝ ᱡᱚᱱᱚᱡᱟᱛᱤ ᱠᱚᱣᱟᱜ, ᱢᱤᱫᱴᱟᱝ ᱴᱨᱟᱭᱵᱮᱞ ᱠᱚᱣᱟᱜ ᱞᱟᱹᱲᱦᱟᱹᱭ ᱠᱷᱟᱹᱛᱤᱨ ᱠᱚᱭᱮᱠᱴᱤ ᱡᱟᱭᱜᱟ ᱢᱤᱞᱮ ᱢᱤᱫᱴᱟᱝ ᱡᱮᱞᱟ ᱵᱮᱨᱮᱫᱚᱜ ᱠᱟᱱᱟ᱾ ᱫᱩᱢᱠᱟ, ᱫᱮᱣᱜᱷᱚᱨ, ᱯᱟᱠᱩᱲ, ᱜᱳᱰᱰᱟ, ᱥᱟᱦᱮᱵᱽᱜᱚᱸᱡᱽ, ᱡᱟᱢᱛᱟᱲᱟ, ᱱᱚᱣᱟ ᱠᱚ ᱮᱞᱟᱠᱟ ᱞᱟᱹᱭᱛᱮ ᱢᱤᱫᱴᱟᱝ ᱡᱮᱞᱟ ᱜᱚᱴᱷᱚᱱᱚᱜ ᱠᱟᱱᱟ, ᱱᱚᱱ ᱨᱮᱜᱩᱞᱮᱴᱤᱝ ᱢᱤᱫᱴᱟᱝ ᱡᱮᱞᱟ, ᱡᱟᱦᱟᱸ ᱡᱮᱞᱟ ᱨᱮᱭᱟᱜ ᱫᱚ ᱧᱩᱛᱩᱢ ᱦᱩᱭᱩᱜ ᱠᱟᱱᱟ ᱥᱟᱱᱛᱟᱞ ᱯᱚᱨᱜᱚᱱᱟ ᱡᱮᱞᱟ, ᱡᱟᱦᱟᱸ ᱮᱠᱴ 37 ᱚᱯᱷ 1855᱾ ᱮᱵᱚᱝ ᱧᱮᱞ ᱮᱫᱟᱵᱚᱱ ᱡᱮ ᱢᱚᱬᱮ ᱜᱚᱴᱮᱡ ᱡᱮᱞᱟ ᱨᱮ ᱩᱱᱫᱚ ᱯᱷᱩᱨᱜᱟᱹᱞ ᱠᱚ ᱜᱷᱳᱥᱚᱱᱟ ᱞᱮᱫᱟ, ᱥᱟᱫᱷᱤᱱᱚᱛᱟ ᱠᱚ ᱜᱷᱳᱥᱚᱱᱟ ᱞᱮᱫᱟ᱾ 80 ᱢᱟᱭᱤᱞ ᱮᱞᱟᱠᱟ ᱡᱩᱲᱮ 1200 ᱤᱝᱨᱮᱡᱽ ᱤᱱ ᱦᱤᱞᱳᱜ ᱫᱚ ᱯᱟᱸᱡᱟ ᱠᱟᱛᱮ ᱵᱟᱝ ᱠᱚ ᱧᱟᱯᱟᱢ ᱞᱮᱱᱟ᱾ ᱯᱤᱭᱟᱞᱯᱩᱨ, ᱢᱚᱦᱮᱥᱯᱩᱨ, ᱯᱤᱨᱯᱟᱭᱛᱤ, ᱱᱚᱣᱟ ᱠᱚᱨᱮ ᱥᱟᱱᱟᱢ ᱤᱝᱨᱮᱡᱽ ᱯᱷᱟᱹᱫ ᱠᱚ ᱫᱟᱹᱲ ᱪᱟᱵᱟ ᱠᱮᱫᱟ᱾ 1855 ᱥᱟᱞ ᱨᱮᱵᱚᱱ ᱧᱮᱞᱟ, ᱡᱩᱞᱟᱭ 16 ᱛᱟᱹᱨᱤᱠᱷ ᱨᱮ ᱢᱤᱥᱴᱟᱨ ᱵᱟᱨᱚᱡᱽ ᱫᱚ 5 ᱜᱷᱚᱱᱴᱟ ᱞᱟᱹᱲᱦᱟᱹᱭ ᱠᱟᱛᱮ ᱨᱮᱦᱚᱸ ᱟᱫᱚᱭ ᱯᱟᱹᱦᱩᱲ ᱦᱚᱪᱚᱭᱮᱱᱟ, ᱟᱫᱚᱭ ᱫᱟᱹᱲ ᱡᱚᱝ ᱠᱮᱫᱟ᱾ ᱱᱚᱝᱠᱟᱱᱟᱜ ᱟᱹᱰᱤ ᱜᱚᱨᱚᱵᱟᱱ ᱤᱛᱤᱦᱟᱥ, ᱱᱚᱣᱟ ᱠᱚᱦᱚᱸ ᱴᱷᱤᱠ ᱢᱚᱛᱚ ᱥᱤᱞᱮᱵᱟᱥ ᱨᱮᱫᱚ ᱵᱟᱝ ᱦᱤᱡᱩᱜ ᱠᱟᱱᱟ᱾ ᱪᱮᱫᱟᱜ ᱵᱟᱝ ᱦᱤᱡᱩᱜ ᱠᱟᱱᱟ? ᱚᱱᱟ ᱢᱩᱞ ᱠᱟᱨᱚᱱ ᱫᱚᱵᱚᱱ ᱵᱟᱲᱟᱭᱟ ᱥᱟᱱᱟᱢ ᱠᱚᱜᱮ, ᱡᱮ ᱯᱟᱹᱦᱤᱞ ᱫᱚ ᱱᱚᱣᱟ ᱠᱚ ᱟᱵᱚ ᱡᱟᱦᱟᱸᱭ ᱥᱤᱞᱮᱵᱟᱥ ᱠᱚᱢᱤᱴᱤ ᱢᱮᱛᱟ ᱠᱚᱣᱟ, ᱡᱮᱠᱳᱱᱳ ᱥᱟᱥᱚᱱ ᱨᱮᱜᱮ ᱛᱟᱦᱮᱱ, ᱱᱚᱣᱟ ᱫᱚ ᱨᱮᱸᱜᱮᱡ ᱚᱨᱮᱡ ᱫᱩᱠᱷᱟᱹᱞᱤᱭᱟᱹ ᱢᱟᱹᱱᱢᱤ, ᱱᱩᱠᱩᱣᱟᱜ ᱡᱟᱦᱟᱸ ᱠᱟᱨᱫᱷᱟᱹᱱᱤ, ᱱᱩᱠᱩᱣᱟᱜ ᱡᱟᱦᱟᱸ ᱞᱟᱹᱲᱦᱟᱹᱭ ᱛᱟᱯᱟᱢ, ᱱᱚᱣᱟ ᱞᱟᱹᱲᱦᱟᱹᱭ ᱛᱟᱯᱟᱢ ᱨᱮᱭᱟᱜ ᱠᱟᱛᱷᱟ ᱠᱚᱫᱚ ᱵᱟᱝ ᱠᱚ ᱞᱟᱜᱟᱜᱼᱟ᱾ ᱟᱵᱚ ᱵᱚᱱ ᱧᱮᱞᱟ, ᱚᱛᱷᱚᱪᱚ ᱵᱚᱱ ᱧᱮᱞᱟ ᱡᱮ ᱢᱤᱫ ᱚᱠᱛᱮ ᱡᱚᱠᱷᱚᱱ ᱫᱮᱥᱚᱯᱨᱮᱢ, ᱫᱤᱥᱚᱢ ᱫᱩᱞᱟᱹᱲ, ᱡᱟᱛᱤᱭᱚ ᱥᱚᱝᱦᱚᱛᱤ, ᱱᱚᱣᱟ ᱠᱚ ᱠᱟᱛᱷᱟ ᱢᱮᱢᱮᱱ ᱞᱟᱹᱜᱤᱫ ᱠᱚ ᱛᱷᱟᱨ ᱛᱷᱟᱨ ᱠᱚ ᱵᱚᱛᱚᱨᱚᱜ ᱠᱟᱱ ᱛᱟᱦᱮᱸᱱ᱾ ᱵᱟᱝᱞᱟ ᱛᱮᱫᱚ ᱵᱚᱱ ᱢᱮᱱᱫᱟ ᱡᱮ ᱩᱱ ᱫᱚ ᱢᱩᱸᱡ ᱞᱮᱠᱟ ᱠᱚ ᱚᱰᱚᱝ ᱞᱮᱱ ᱛᱟᱵᱚᱱᱟ, ᱯᱤᱯᱤᱞᱤᱠᱟᱨ ᱢᱚᱛᱚ ᱵᱤᱫᱽᱫᱨᱳᱦᱮᱨ ᱢᱟᱫᱚᱞ ᱵᱟᱡᱟᱛᱮ ᱵᱟᱡᱟᱛᱮ ᱵᱟᱵᱩᱱᱟᱛᱷ ᱫᱟ, ᱢᱤᱭᱩᱴ ᱛᱟᱢ, ᱵᱟᱵᱩᱱᱟᱛᱷ ᱫᱟ, ᱢᱤᱭᱩᱴ ᱛᱟᱢ᱾ ᱦᱮᱸ, ᱡᱚᱠᱷᱚᱱ ᱯᱟᱹᱦᱤᱞ ᱠᱚ ᱡᱟᱣᱨᱟ ᱞᱮᱱ ᱛᱟᱵᱚᱱᱟ, ᱩᱱᱫᱚ ᱠᱷᱚᱢᱚᱛᱟ ᱥᱩᱨ ᱨᱮ ᱡᱟᱦᱟᱸᱭ ᱠᱚ ᱜᱷᱩᱨ ᱜᱷᱩᱨ ᱠᱟᱛᱮ ᱠᱚ ᱛᱟᱦᱮᱸ ᱠᱟᱱᱟ, ᱨᱟᱡᱽᱟᱹᱨᱤ ᱠᱷᱚᱢᱚᱛᱟ ᱠᱮᱵᱚᱞ ᱦᱟᱛᱟᱣ ᱞᱟᱹᱜᱤᱫ, ᱩᱱᱠᱩ ᱫᱚ ᱫᱮᱥᱚᱯᱨᱮᱢ, ᱡᱟᱜᱚᱨᱚᱱ, ᱵᱤᱯᱞᱚᱵ, ᱵᱤᱫᱽᱫᱨᱳᱦᱚ, ᱱᱚᱣᱟ ᱠᱟᱛᱷᱟ ᱢᱮᱱᱫᱚ ᱟᱹᱰᱤ ᱠᱚ ᱵᱚᱛᱚᱨᱚᱜ ᱠᱟᱱ ᱛᱟᱦᱮᱸᱫ, ᱟᱹᱰᱤ ᱠᱚ ᱵᱚᱛᱚᱨᱚᱜ ᱠᱟᱱ ᱛᱟᱦᱮᱸᱫ᱾ ᱩᱱ ᱚᱠᱛᱮ 1855 ᱥᱟᱞ ᱨᱮ ᱡᱟᱦᱟᱸ ᱦᱩᱞ ᱤᱫᱤ ᱠᱟᱛᱮ ᱫᱤᱥᱚᱢ ᱫᱟᱬᱟᱱ ᱦᱩᱭᱱᱟ, ᱠᱳᱞᱠᱟᱛᱟ ᱥᱮᱫ ᱵᱚᱲᱚ ᱞᱟᱴ ᱞᱚᱨᱰ ᱰᱟᱞᱦᱚᱥᱤ ᱴᱷᱮᱱ ᱞᱟᱹᱞᱤᱥ ᱞᱟᱹᱜᱤᱫ ᱠᱚ ᱪᱷᱩᱴᱟᱹᱣ ᱮᱱᱟ, ᱫᱮᱞᱟ ᱵᱚᱱ ᱠᱟᱞᱩ ᱠᱟᱴᱟᱛᱮ, ᱟᱫᱚ ᱵᱟᱵᱚᱱ ᱵᱟᱛᱟᱣᱟ, ᱡᱚᱵᱟᱵ ᱫᱚᱵᱚᱱ ᱦᱟᱛᱟᱣᱟ, ᱢᱟᱨᱟᱝ ᱵᱩᱨᱩ ᱡᱤᱛᱠᱟᱹᱨ, ᱡᱟᱦᱮᱨ ᱟᱭᱳ ᱡᱤᱛᱠᱟᱹᱨ ᱢᱮᱱ ᱢᱮᱱᱛᱮ ᱡᱟᱦᱟᱸ ᱫᱩᱢᱮᱞ, ᱱᱚᱣᱟ ᱫᱩᱢᱮᱞ ᱫᱟᱬᱟᱱ ᱩᱱᱫᱚ ᱛᱤᱱ ᱨᱮᱫᱚ ᱢᱟᱣ ᱥᱮᱛᱩᱝ ᱦᱚᱸ ᱵᱚᱫᱷᱚᱭ ᱵᱟᱭ ᱡᱟᱱᱟᱢ ᱟᱠᱟᱱᱟ᱾ ᱯᱨᱤᱛᱷᱤᱵᱤ ᱨᱮᱭᱟᱜ ᱤᱛᱤᱦᱟᱥ ᱨᱮ, ᱱᱚᱣᱟ ᱫᱷᱟᱹᱨᱛᱤ ᱨᱮᱭᱟᱜ ᱱᱟᱜᱟᱢ ᱨᱮ ᱚᱠᱟ ᱨᱮᱦᱚᱸ ᱩᱱᱫᱚ ᱱᱚᱝᱠᱟ ᱫᱩᱢᱮᱞ ᱫᱟᱬᱟᱱ ᱫᱚ ᱵᱟᱝ ᱛᱟᱦᱮᱸ ᱠᱟᱱᱟ᱾ ᱡᱟᱦᱟᱸ ᱜᱚᱱᱚᱡᱟᱜᱚᱨᱚᱱ ᱵᱚᱱ ᱢᱮᱱ, ᱟᱨ ᱫᱤᱨᱜᱷᱚ ᱞᱚᱝ ᱢᱟᱨᱪ ᱵᱚᱱ ᱢᱮᱱ, ᱫᱤᱨᱜᱷᱚ ᱯᱚᱫᱚᱡᱟᱛᱨᱟ ᱵᱚᱱ ᱢᱮᱱ, ᱱᱚᱝᱠᱟᱱᱟᱜ ᱯᱚᱫᱚᱡᱟᱛᱨᱟ, ᱱᱚᱝᱠᱟᱱᱟᱜ ᱞᱚᱝ ᱢᱟᱨᱪ, ᱱᱚᱣᱟ ᱫᱚ ᱯᱟᱹᱦᱤᱞ ᱥᱟᱱᱛᱟᱲ ᱟᱹᱫᱤᱵᱟᱹᱥᱤ ᱠᱚᱣᱟᱜ ᱮᱭ ᱥᱤᱫᱩ, ᱠᱟᱹᱱᱩ, ᱪᱟᱸᱫᱽ, ᱵᱷᱟᱭᱨᱳ, ᱡᱟᱱᱚ, ᱯᱷᱩᱞᱳ, ᱱᱩᱠᱩᱣᱟᱜ ᱩᱢᱩᱞ ᱛᱮᱜᱮ ᱮᱱ ᱦᱤᱞᱳᱜ ᱫᱚ ᱱᱚᱝᱠᱟᱱ ᱱᱟᱜᱟᱢ ᱫᱚ ᱚᱞ ᱞᱮᱱᱟ᱾ ᱢᱮᱱᱠᱷᱟᱱ ᱱᱤᱱᱟᱹᱜ ᱡᱮ ᱜᱚᱨᱚᱵᱟᱱ ᱱᱟᱜᱟᱢ, ᱱᱚᱣᱟ ᱱᱟᱜᱟᱢ ᱨᱮᱭᱟᱜ ᱠᱟᱛᱷᱟ ᱴᱷᱤᱠ ᱴᱷᱟᱠ ᱟᱵᱚᱣᱟᱜ ᱱᱟᱜᱟᱢ ᱨᱮ ᱱᱤᱛ ᱯᱚᱨᱡᱚᱱᱛᱚ ᱴᱷᱟᱶ ᱵᱟᱭ ᱧᱟᱢ᱾ ᱴᱷᱟᱶ ᱵᱟᱝ ᱧᱟᱢ ᱨᱮᱭᱟᱜ ᱠᱟᱛᱷᱟ ᱫᱚ ᱱᱚᱝᱠᱟ ᱞᱮᱠᱟ ᱡᱮ ᱩᱱ ᱢᱟ ᱡᱟᱦᱟᱸᱭ ᱳᱭᱛᱤᱦᱟᱥᱤᱠ ᱠᱚ, ᱱᱟᱜᱟᱢᱤᱭᱟᱹ ᱠᱚᱠᱚ ᱛᱟᱦᱮᱸ ᱠᱟᱱ, ᱵᱮᱥᱤᱨ ᱵᱷᱟᱜᱽ ᱱᱟᱜᱟᱢᱤᱭᱟᱹ ᱠᱚᱫᱚ ᱠᱚ ᱛᱟᱦᱮᱸ ᱠᱟᱱᱟ ᱡᱟᱦᱟᱸᱭ ᱫᱚ ᱵᱩᱨᱡᱚᱣᱟ ᱳᱭᱛᱤᱦᱟᱥᱤᱠ ᱵᱚᱱ ᱢᱮᱛᱟ ᱠᱚ ᱠᱟᱱᱟ, ᱩᱱᱠᱩ ᱫᱚ ᱤᱝᱨᱮᱡᱽ ᱠᱚ ᱥᱚᱱᱛᱩᱥᱴᱚ ᱠᱚ ᱛᱟᱦᱮᱱ ᱢᱟ, ᱱᱚᱝᱠᱟᱱ ᱠᱚ ᱱᱟᱜᱟᱢ ᱠᱚᱫᱚ ᱠᱚ ᱚᱞ ᱟᱠᱟᱫᱟ᱾ ᱟᱨ ᱟᱵᱚ ᱫᱤᱥᱚᱢ ᱨᱮ ᱡᱟᱦᱟᱸᱭ ᱠᱚ ᱵᱩᱫᱽᱫᱷᱤᱡᱤᱵᱤ ᱠᱚ ᱛᱟᱦᱮᱸ ᱠᱟᱱᱟ, ᱡᱟᱦᱟᱸᱭ ᱠᱚᱫᱚ ᱡᱟᱛᱤᱭᱚ ᱠᱚᱝᱜᱨᱮᱥ ᱵᱚᱱ ᱢᱮᱛᱟ ᱠᱚ ᱠᱟᱱᱟ, ᱩᱱᱠᱩ ᱢᱟ ᱤᱝᱞᱚᱱᱰ ᱨᱮ ᱥᱮᱱ ᱠᱟᱛᱮᱫ ᱚᱠᱚᱭ ᱫᱚ ᱵᱮᱨᱤᱥᱴᱟᱨ, ᱰᱟᱠᱛᱟᱨ, ᱩᱠᱤᱞ, ᱱᱚᱝᱠᱟ ᱯᱟᱲᱦᱟᱣ ᱠᱟᱛᱮ ᱠᱚ ᱦᱮᱡ ᱟᱠᱟᱱᱟ᱾ ᱩᱱᱠᱩ ᱴᱷᱮᱡ ᱢᱟ ᱤᱝᱨᱮᱡᱽ ᱥᱟᱥᱚᱱ ᱜᱮ ᱛᱟᱦᱮᱸ ᱠᱟᱱᱟ ᱡᱚᱛᱚ ᱠᱷᱚᱱ ᱵᱷᱟᱜᱮ ᱥᱟᱥᱚᱱ᱾ ᱡᱮ ᱠᱟᱨᱚᱱ ᱛᱮ 1857 ᱥᱟᱞ ᱨᱮᱭᱟᱜ ᱡᱟᱦᱟᱸ ᱵᱤᱫᱽᱫᱨᱳᱦᱚ, ᱞᱟᱹᱲᱦᱟᱹᱭ, ᱚᱱᱟ ᱨᱮᱦᱚᱸ ᱱᱩᱠᱩ ᱠᱚᱫᱚ ᱵᱟᱝ ᱠᱚ ᱥᱮᱞᱮᱫ ᱟᱠᱟᱱᱟ᱾ ᱟᱵᱚ ᱫᱤᱥᱚᱢ ᱨᱮᱱ ᱡᱟᱦᱟᱸᱭ ᱢᱚᱫᱽᱫᱷᱚᱵᱤᱛᱛᱚ ᱵᱟঙᱟᱞᱤ ᱵᱩᱫᱽᱫᱷᱤᱡᱤᱵᱤ ᱠᱚᱠᱚ ᱛᱟᱦᱮᱸ ᱞᱮᱱᱟ, 1857 ᱥᱟᱞ ᱨᱮᱭᱟᱜ ᱞᱟᱹᱲᱦᱟᱹᱭ ᱨᱮᱦᱚᱸ ᱩᱱᱠᱩ ᱫᱚ ᱢᱚᱛᱟᱢᱚᱛ ᱫᱚ ᱵᱟᱝ ᱠᱚ ᱮᱢ ᱟᱠᱟᱫᱟ᱾ ᱠᱟᱨᱚᱱ ᱫᱚ ᱦᱩᱭᱩᱜ ᱠᱟᱱᱟ, ᱩᱱᱠᱩ ᱫᱚᱠᱚ ᱢᱮᱱᱮᱫ ᱛᱟᱦᱮᱸᱱ, ᱡᱩᱫᱤ ᱤᱝᱨᱮᱡᱽ ᱵᱟᱝ ᱠᱚ ᱛᱟᱦᱮᱱ, ᱛᱟᱦᱚᱞᱮ ᱟᱵᱚ ᱫᱤᱥᱚᱢ ᱨᱮᱱ ᱨᱟᱡᱽ ᱠᱚ ᱱᱩᱠᱩ ᱜᱮ ᱥᱟᱱᱟᱢ ᱠᱚ ᱫᱚᱠᱷᱚᱞᱟ, ᱢᱩᱜᱚᱞ ᱠᱚ ᱞᱟᱹᱭᱛᱮ ᱢᱩᱥᱞᱤᱢ ᱠᱚ ᱟᱨ ᱱᱚᱣᱟ ᱵᱷᱟᱨᱚᱛ ᱫᱤᱥᱚᱢ ᱠᱚ ᱫᱚᱠᱷᱚᱞᱟ, ᱟᱨ ᱱᱚᱰᱮᱱᱟᱜ ᱠᱳᱱᱳ ᱩᱛᱱᱟᱹᱣ ᱵᱟᱝ ᱦᱩᱭᱩᱜᱼᱟ, ᱪᱟᱹᱠᱨᱤ ᱵᱟᱹᱠᱨᱤ ᱵᱟᱝ ᱠᱚ ᱧᱟᱢᱟ᱾ ᱤᱝᱨᱮᱡᱽ ᱠᱚᱣᱟᱜ ᱡᱟᱦᱟᱸ ᱢᱤᱫ ᱵᱟᱨ ᱥᱟᱠᱟᱢ, ᱡᱟᱦᱟᱸ ᱯᱟᱥᱪᱟᱛᱛᱚ ᱥᱤᱠᱠᱷᱟ, ᱤᱝᱨᱮᱡᱤ ᱥᱤᱠᱠᱷᱟ, ᱚᱱᱟ ᱥᱤᱠᱷᱱᱟᱹᱛ ᱦᱟᱛᱟᱣ ᱠᱟᱛᱮ ᱰᱟᱠᱛᱟᱨ, ᱩᱠᱤᱞ, ᱱᱟᱭᱮᱵ, ᱜᱳᱢᱚᱥᱛᱟ, ᱮᱡᱮᱱᱴ, ᱱᱚᱝᱠᱟ ᱪᱟᱹᱠᱨᱤ ᱠᱚᱠᱚ ᱧᱟᱢ ᱞᱮᱫᱟ, ᱡᱟᱦᱟᱸ ᱢᱤᱰᱤᱞ ᱠᱞᱟᱥ ᱵᱚᱱ ᱢᱮᱛᱟ ᱠᱚ ᱠᱟᱱᱟ, ᱢᱚᱫᱽᱫᱷᱚᱵᱤᱛᱛᱚ ᱥᱨᱮᱱᱤ ᱵᱚᱱ ᱢᱮᱛᱟ ᱠᱚ ᱠᱟᱱᱟ, ᱩᱱᱠᱩ ᱢᱚᱫᱽᱫᱷᱚᱵᱤᱛᱛᱚ ᱥᱨᱮᱱᱤ ᱫᱚ ᱱᱚᱝᱠᱟ ᱥᱟᱵᱚᱞᱴᱟᱨᱱ ᱠᱚᱣᱟᱜ, ᱫᱚᱞᱤᱛ ᱠᱚᱣᱟᱜ, ᱟᱹᱫᱤᱵᱟᱹᱥᱤ ᱠᱚᱣᱟᱜ ᱤᱛᱤᱦᱟᱥ ᱚᱞᱚᱜ ᱢᱟ, ᱱᱚᱣᱟ ᱫᱚ ᱤᱱ ᱦᱤᱞᱳᱜ ᱵᱟᱝ ᱠᱚ ᱪᱟᱹᱭ ᱟᱠᱟᱫᱟ᱾ ᱱᱚᱣᱟ ᱫᱚ ᱵᱨᱤᱴᱤᱥ ᱯᱤᱨᱤᱭᱚᱰ ᱠᱷᱚᱱ ᱜᱮ ᱱᱚᱣᱟ ᱨᱮᱭᱟᱜ ᱫᱷᱟᱨᱟ ᱫᱚ ᱢᱮᱱᱟᱜᱼᱟ᱾ ᱛᱟᱭᱚᱢ ᱫᱟᱨᱟᱢ ᱯᱷᱩᱨᱜᱟᱹᱞ ᱫᱤᱥᱚᱢ ᱨᱮᱦᱚᱸ ᱡᱟᱦᱟᱸᱭ ᱱᱟᱜᱟᱢᱤᱭᱟᱹ ᱠᱚ ᱚᱞ ᱵᱮᱞ ᱨᱮᱠᱚ ᱫᱷᱩᱨᱟᱹᱣ ᱮᱱᱟ, ᱩᱱᱠᱩ ᱴᱷᱮᱱ ᱦᱚᱸ ᱠᱤᱪᱷᱩ ᱵᱚᱱᱫᱮᱡ ᱫᱚ ᱛᱟᱦᱮᱸ ᱠᱟᱱᱟ, ᱮᱵᱚᱝ ᱚᱱᱟ ᱵᱚᱱᱫᱮᱡ ᱠᱷᱟᱹᱛᱤᱨ ᱩᱱᱠᱩ ᱫᱚ ᱨᱮᱸᱜᱮᱡ ᱚᱲᱮᱡ ᱫᱩᱠᱷᱟᱹᱞᱤᱭᱟᱹ ᱢᱟᱹᱱᱢᱤᱭᱟᱜ ᱡᱟᱦᱟᱸ ᱱᱟᱜᱟᱢ ᱥᱮ ᱠᱟᱛᱷᱟ ᱠᱚᱫᱚ ᱵᱟᱝ ᱠᱚ ᱚᱞ ᱟᱠᱟᱫᱟ ᱟᱠᱚᱣᱟᱜ ᱠᱚᱞᱚᱢ ᱛᱮ ᱥᱮ ᱱᱚᱱᱚᱞᱚᱢ ᱛᱮ᱾ ᱚᱱᱮᱧ ᱢᱮᱱ ᱠᱮᱫ 80 ᱨᱮᱭᱟᱜ ᱫᱚᱥᱚᱠ ᱠᱷᱚᱱ ᱥᱟᱵᱚᱞᱴᱟᱨᱱ ᱱᱟᱜᱟᱢᱤᱭᱟᱹ ᱨᱚᱱᱚᱡᱤᱛ ᱜᱩᱦᱚ, ᱜᱳᱛᱚᱢ ᱵᱷᱚᱫᱨᱚ, ᱱᱩᱠᱩ ᱠᱚ ᱠᱟᱹᱞᱤ ᱠᱚᱞᱚᱢ ᱠᱚ ᱥᱟᱵ ᱠᱮᱫᱟ᱾ ᱚᱱᱟ ᱚᱱᱮᱠ ᱛᱟᱭᱱᱚᱢ ᱟᱨ ᱥᱤ ᱢᱚᱡᱩᱢᱫᱟᱨᱮᱢ ᱢᱮᱱ, ᱠᱤᱝᱵᱟ ᱛᱷᱨᱤ ᱰᱚᱠᱴᱚᱨᱥ ᱡᱟᱦᱟᱸᱭ ᱠᱚᱫᱚ ᱠᱟᱞᱤ ᱠᱤᱝᱠᱚᱨ ᱫᱚᱛᱛᱚ, ᱮᱭᱤᱪ ᱥᱤ ᱨᱟᱭ ᱪᱳᱣᱫᱷᱩᱨᱤ, ᱟᱨ ᱥᱤ ᱢᱚᱡᱩᱢᱫᱟᱨ, ᱱᱩᱠᱩ ᱠᱚ ᱠᱤᱪᱷᱩ ᱠᱚᱞᱚᱢ ᱠᱚ ᱥᱟᱵ ᱠᱮᱫᱟ᱾ ᱱᱩᱠᱩ ᱡᱮᱢᱚᱱ ᱯᱮᱭᱟ ᱳᱭᱛᱤᱦᱟᱥᱤᱠ ᱢᱮᱱᱛᱮ ᱱᱟᱜᱟᱢᱤᱭᱟᱹ ᱜᱮ An Advanced History of India ᱢᱮᱱᱛᱮ ᱢᱤᱫᱴᱟᱝ ᱠᱚ ᱚᱞ ᱠᱮᱫᱟ᱾ ᱠᱮ ᱠᱮ ᱫᱚᱛᱛᱚ, ᱠᱟᱞᱤ ᱠᱤᱝᱠᱚᱨ ᱫᱚᱛᱛᱚ ᱢᱤᱫᱴᱟᱝ ᱯᱩᱛᱷᱤ ᱚᱞ ᱠᱮᱫᱟ᱾ ᱡᱟᱦᱟᱸᱭ ᱫᱚ ᱥᱩᱯᱨᱚᱠᱟᱥ ᱨᱟᱭ, ᱩᱱᱤ ᱟᱹᱰᱤ ᱢᱤᱫᱴᱟᱝ ᱫᱟᱢᱟᱱ ᱯᱩᱛᱷᱤ ᱚᱞ ᱠᱮᱫᱟ᱾ ᱠᱟᱨᱞ ᱢᱟᱨᱠᱥ, ᱩᱱᱤ ᱦᱚᱸ ᱱᱚᱣᱟ ᱫᱚ ᱡᱟᱹᱛᱤᱭᱟᱹᱨᱤ ᱞᱟᱹᱲᱦᱟᱹᱭ ᱱᱚᱝᱠᱟ ᱠᱟᱛᱷᱟᱭ ᱨᱚᱲ ᱥᱚᱫᱚᱨ ᱮᱫᱟ᱾ ᱱᱚᱣᱟ ᱠᱚ ᱠᱤᱪᱷᱩ ᱚᱞ ᱵᱮᱞ ᱱᱚᱣᱟ ᱱᱟᱜᱟᱢ ᱵᱳᱭ ᱠᱚᱨᱮ ᱢᱤᱫ ᱵᱟᱨ ᱦᱮᱡ ᱮᱱᱟ᱾ ᱢᱮᱱᱠᱷᱟᱱ ᱦᱟᱦᱟᱲᱟ ᱨᱮᱭᱟᱜ ᱠᱟᱛᱷᱟ, ᱠᱚᱭᱮᱠ ᱥᱮᱨᱢᱟ ᱢᱟᱲᱟᱝ ᱵᱟᱹᱡᱟᱹᱞ ᱥᱚᱨᱮᱱ ᱤᱫᱤ ᱠᱟᱛᱮ ᱢᱤᱫᱴᱟᱝ ᱚᱞ ᱨᱮᱭᱟᱜ ᱫᱟᱭᱤᱛᱛᱚ ᱠᱚ ᱮᱢᱟᱫᱤᱧ ᱛᱟᱦᱮᱱ ᱥᱤᱣᱲᱤ ᱠᱷᱚᱱ, ᱩᱱ ᱡᱚᱠᱷᱟᱱ ᱥᱟᱱᱛᱟᱞ ᱯᱚᱨᱜᱚᱱᱟ ᱰᱤᱥᱴᱨᱤᱠᱴ ᱜᱮᱡᱮᱴᱤᱭᱟᱨ ᱢᱟᱱᱵᱷᱩᱢ